ᱥᱮᱨᱱᱟᱯᱩᱨᱤ ᱨᱮ ᱪᱟᱹᱣᱲᱤᱭᱟ ᱢᱮᱞᱟ ᱢᱮᱱᱟᱜᱼᱟ ᱴᱷᱟᱹᱠᱩᱨᱟᱜ, ᱱᱤᱛ ᱦᱚᱸ ᱢᱮᱱᱟᱜᱼᱟ᱾ ᱱᱚᱣᱟ ᱪᱟᱹᱣᱲᱤᱭᱟ ᱢᱮᱞᱟ ᱫᱮᱵ ᱥᱚᱵᱷᱟ ᱨᱮᱱ ᱢᱟᱹᱡᱷᱤ ᱦᱟᱲᱟᱢ ᱚᱠᱚᱭ ᱠᱟᱱᱟᱭ? ᱥᱚᱭᱚᱝ ᱴᱷᱟᱹᱠᱩᱨ ᱠᱟᱱᱟᱭ᱾ ᱜᱚᱰᱮᱛ ᱚᱠᱚᱭ ᱠᱟᱱᱟᱭ? ᱢᱟᱨᱟᱝ ᱵᱩᱨᱩ ᱠᱟᱱᱟᱭ᱾ ᱤᱧ ᱦᱚᱸ ᱢᱟᱨᱟᱝ ᱵᱩᱨᱩᱭ ᱱᱚᱨᱚᱝᱮ᱾ ᱚᱱᱟᱛᱮ ᱥᱟᱱᱟᱢ ᱫᱟᱨᱮ ᱜᱮ ᱟᱵᱚ ᱴᱷᱮᱱ ᱵᱚᱸᱜᱟ ᱠᱟᱱᱟ ᱠᱚ᱾ ᱟᱵᱚ ᱦᱚᱲ ᱦᱚᱯᱚᱱ, ᱟᱵᱚ ᱫᱟᱨᱮ ᱡᱚᱦᱟᱨ ᱠᱟᱛᱮ ᱵᱚᱱ ᱫᱮᱡᱚᱜᱼᱟ, ᱟᱬᱜᱚ ᱠᱟᱛᱮ ᱫᱟᱨᱮ ᱵᱚᱱ ᱡᱚᱦᱟᱨᱟᱜᱼᱟ᱾ ᱴᱷᱟᱹᱠᱩᱨ ᱫᱚ ᱥᱟᱹᱨᱤ ᱥᱟᱨᱡᱚᱢ ᱫᱟᱨᱮ ᱨᱩᱯ ᱨᱮ ᱨᱚᱦᱚᱭ ᱢᱮᱱᱟᱭᱟ᱾ ᱥᱟᱹᱨᱤ ᱥᱟᱨᱡᱚᱢ ᱫᱟᱨᱮ ᱚᱠᱚᱭ ᱠᱚ ᱵᱚᱸᱜᱟᱣᱟᱜ ᱠᱟᱱᱟ? ᱮᱠᱢᱟᱛᱨᱚ ᱥᱟᱱᱛᱟᱲ ᱡᱟᱹᱛᱤ ᱟᱵᱚᱣᱟᱜ ᱡᱟᱦᱮᱨ ᱨᱩᱯ ᱨᱮ ᱥᱟᱹᱨᱤ ᱥᱟᱨᱡᱚᱢ ᱫᱟᱨᱮ ᱨᱮ ᱟᱵᱚ ᱵᱚᱱ ᱵᱚᱸᱜᱟᱜᱼᱟ᱾ ᱫᱷᱟᱹᱨᱛᱤ ᱨᱮ ᱛᱤᱱᱟᱹᱜ ᱢᱚᱱᱫᱤᱨ ᱢᱚᱥᱡᱤᱫ ᱢᱮᱱᱟᱜᱼᱟ, ᱜᱤᱨᱡᱟ ᱢᱮᱱᱟᱜᱼᱟ, ᱢᱚᱴᱷ ᱢᱮᱱᱟᱜᱼᱟ, ᱥᱟᱱᱟᱢ ᱡᱩᱫᱤ ᱦᱚᱲ ᱠᱚ ᱱᱟᱥᱟᱣᱟ, ᱛᱟᱦᱚᱞᱮ ᱫᱷᱚᱨᱢᱟᱪᱟᱨᱤ ᱦᱚᱲᱟᱜ ᱢᱚᱱᱮᱨᱮ ᱟᱜᱷᱟᱛ ᱦᱩᱭ ᱫᱟᱲᱮᱭᱟᱜᱼᱟ, ᱢᱮᱱᱠᱷᱟᱱ ᱫᱷᱟᱹᱨᱛᱤ ᱨᱮᱱᱟᱜ ᱪᱮᱫ ᱦᱚᱸ ᱵᱟᱹᱲᱤᱡ ᱵᱟᱝ ᱦᱩᱭᱩᱜᱼᱟ᱾ ᱢᱮᱱᱠᱷᱟᱱ ᱟᱵᱚᱨᱮᱱ ᱵᱚᱸᱜᱟ ᱫᱟᱨᱮ ᱡᱩᱫᱤ ᱠᱚ ᱢᱟᱜ ᱠᱚᱣᱟ, ᱥᱟᱨᱡᱚᱢ ᱫᱟᱨᱮ ᱠᱚ ᱱᱤᱯᱩᱡᱟ, ᱫᱷᱩᱬᱟᱹ ᱨᱮᱱᱟᱜ ᱱᱤᱨᱡᱟᱥ ᱠᱚ ᱪᱟᱵᱟᱭᱟ, ᱫᱷᱟᱹᱨᱛᱤ ᱯᱩᱨᱟᱹ ᱧᱩᱛ ᱪᱟᱞᱟᱜᱼᱟ᱾ ᱥᱤᱫᱩ ᱠᱟᱹᱱᱦᱩ ᱠᱤᱱ ᱦᱩᱞ ᱠᱮᱫᱟ᱾ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱳ, ᱪᱩᱱᱟᱹ ᱢᱩᱨᱢᱩ ᱨᱮᱱ ᱦᱚᱯᱚᱱ ᱦᱚᱯᱚᱱ ᱮᱨᱟ ᱠᱚ ᱦᱩᱞ ᱠᱮᱫᱟ᱾ ᱚᱱᱟ ᱞᱟᱦᱟᱨᱮ ᱟᱨ ᱢᱤᱫᱴᱟᱝ ᱢᱩᱨᱢᱩ ᱴᱷᱟᱹᱠᱩᱨ ᱦᱚᱲ, ᱢᱩᱨᱢᱩ ᱦᱚᱲ ᱛᱤᱞᱠᱟᱹ ᱢᱩᱨᱢᱩᱭ ᱦᱩᱞ ᱠᱮᱫᱟ᱾ ᱪᱮᱫᱟᱜ ᱠᱚ ᱦᱩᱞ ᱠᱮᱫᱟ? ᱪᱮᱫ ᱥᱤᱥᱴᱮᱢ ᱨᱮᱠᱚ ᱦᱩᱞ ᱠᱮᱫᱟ? ᱟᱵᱚᱣᱟᱜ ᱢᱟᱹᱡᱷᱤ ᱥᱤᱥᱴᱮᱢ ᱨᱮ ᱦᱩᱞ ᱦᱩᱭᱱᱟ᱾ ᱦᱩᱞ ᱠᱮᱫᱟ, ᱱᱩᱠᱩᱣᱟᱜ ᱫᱷᱚᱨᱚᱢ ᱪᱷᱤᱭᱟᱹ ᱵᱤᱭᱟᱹᱭᱮᱱᱟ᱾ ᱱᱚᱣᱟ ᱦᱩᱞ ᱛᱟᱭᱚᱢ ᱨᱮ ᱦᱩᱞ ᱠᱚ ᱢᱩᱪᱟᱹᱫ ᱠᱮᱫᱟ᱾ ᱟᱵᱚ ᱥᱟᱱᱛᱟᱲ ᱡᱟᱹᱛᱤᱭᱟᱜ ᱢᱟᱹᱡᱷᱤ ᱥᱤᱥᱴᱮᱢ ᱨᱟᱹᱯᱩᱫ ᱠᱟᱛᱮ, ᱤᱥᱟᱹᱭ ᱫᱷᱚᱨᱚᱢ ᱨᱮ ᱩᱪᱟᱹᱲ ᱠᱟᱛᱮ, ᱠᱷᱨᱤᱥᱴᱟᱱ ᱢᱤᱥᱚᱱᱟᱨᱤ ᱠᱚ ᱟᱹᱜᱩ ᱠᱮᱫ ᱠᱟᱛᱮ ᱟᱵᱚ ᱠᱚ ᱢᱩᱪᱟᱹᱫ ᱟᱠᱟᱫ ᱵᱚᱱᱟ᱾ ᱱᱤᱛᱚᱜ ᱟᱵᱚ ᱛᱟᱞᱟᱨᱮ ᱟᱨ ᱢᱤᱫᱴᱟᱝ ᱦᱩᱞ ᱨᱮᱱᱟᱜ ᱚᱠᱛᱚ ᱥᱮᱴᱮᱨ ᱟᱠᱟᱱᱟ, ᱫᱷᱚᱨᱚᱢ ᱨᱮᱱᱟᱜ ᱦᱩᱞ᱾ ᱥᱟᱱᱟᱢ ᱠᱚᱜᱮ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱚᱱᱟ ᱥᱟᱶᱛᱮ ᱥᱮᱴᱮᱨ ᱟᱠᱟᱱ ᱥᱟᱱᱟᱢ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱥᱤᱥᱴᱮᱢ, ᱢᱟᱹᱡᱷᱤ ᱥᱤᱥᱴᱮᱢ ᱨᱮᱱ ᱠᱷᱟᱢ ᱠᱷᱩᱱᱴᱤ ᱴᱷᱮᱱ ᱠᱷᱚᱱ ᱦᱚᱸ ᱤᱧᱟᱹᱜ ᱢᱟᱱᱚᱛ ᱡᱚᱦᱟᱨ᱾ ᱟᱵᱚ ᱦᱚᱲ ᱦᱚᱯᱚᱱᱟᱜ ᱫᱷᱚᱨᱚᱢ, ᱥᱟᱹᱨᱤ ᱫᱷᱚᱨᱚᱢ, ᱚᱠᱟᱨᱮ ᱢᱮᱱᱟᱜᱼᱟ? ᱟᱵᱚ ᱠᱚᱢ ᱵᱮᱥᱤ ᱥᱟᱱᱟᱢ ᱦᱚᱲᱜᱮ ᱡᱤᱣᱤ ᱨᱮ ᱟᱸᱜᱚᱪ ᱫᱚ ᱢᱮᱱᱟᱜ ᱛᱟᱵᱚᱱᱟ᱾ ᱱᱚᱣᱟ ᱵᱮᱯᱟᱨ ᱛᱮ ᱜᱟᱞᱚᱪ ᱟᱵᱚᱱ᱾ ᱮᱛᱚᱦᱚᱵ ᱨᱮ ᱢᱤᱫᱴᱟᱝ ᱫᱷᱚᱨᱚᱢ ᱨᱮᱱᱟᱜ ᱥᱮᱨᱮᱧ᱾ ᱟᱵᱚ ᱡᱟᱦᱮᱨ ᱛᱷᱟᱱ ᱥᱟᱢᱟᱝ ᱨᱮ, ᱵᱚᱸᱜᱟ ᱵᱩᱨᱩ ᱥᱟᱢᱟᱝ ᱨᱮ ᱥᱚᱛ ᱥᱩᱪᱤ ᱢᱚᱱᱮᱛᱮ ᱡᱤᱣᱤ ᱨᱮ ᱠᱟᱱᱦᱮᱲ ᱟᱵᱚᱱ ᱵᱚᱸᱜᱟᱜ ᱠᱟᱛᱷᱟ᱾ ᱜᱤᱱᱤ ᱦᱚᱸ ᱛᱚᱠᱷᱚᱱ ᱫᱚ ᱮᱱᱚᱨᱚᱜᱮ ᱜᱤᱱᱤ ᱦᱚᱸ ᱥᱮᱞᱮ ᱥᱟᱠᱚᱣᱟ᱾ ᱜᱤᱱᱤ ᱦᱚᱸ ᱛᱚᱠᱷᱚᱱ ᱫᱚ ᱮᱥᱟᱦᱮᱫ᱾ ᱜᱤᱱᱤ ᱦᱚᱸ ᱱᱚᱱᱚᱞ ᱛᱤᱨᱭᱳ᱾ ᱜᱤᱱᱤ ᱦᱚᱸ ᱢᱟᱨᱟᱝ ᱵᱩᱨᱩᱭ ᱱᱚᱨᱚᱝᱮ᱾ ᱜᱤᱱᱤ ᱦᱚᱸ ᱥᱮᱞᱮ ᱥᱟᱠᱚᱣᱟ᱾ ᱜᱤᱱᱤ ᱦᱚᱸ ᱢᱟᱨᱟᱝ ᱫᱮᱣᱟᱭ ᱥᱟᱦᱮᱫ᱾ ᱜᱤᱱᱤ ᱦᱚᱸ ᱱᱚᱱᱚᱞ ᱛᱤᱨᱭᱳ᱾ ᱫᱩᱲᱩ ᱫᱩᱲᱩ ᱥᱟᱰᱮ ᱠᱟᱱ, ᱜᱤᱱᱤ ᱦᱟᱸᱥᱱᱮ ᱥᱟᱠᱣᱟ ᱜᱤᱱᱤ ᱦᱚᱸ ᱡᱚᱦᱚᱲ ᱡᱚᱦᱚᱲ ᱨᱟᱣᱟ ᱟᱠᱟᱱ᱾ ᱜᱤᱱᱤ ᱦᱚᱸ ᱱᱚᱱᱚᱞ ᱛᱤᱨᱭᱳ᱾ ᱡᱚᱦᱟᱨ ᱜᱚᱸᱥᱟᱭ ᱢᱟᱨᱟᱝ ᱵᱩᱨᱩ᱾ ᱦᱟᱱᱮ ᱛᱤᱥ ᱟᱹᱛ ᱠᱷᱚᱱᱟᱜ ᱱᱚᱣᱟ ᱢᱚᱧᱪᱚᱯᱩᱨᱤ ᱥᱤᱨᱡᱚᱱ ᱞᱮᱱᱟ᱾ ᱮᱛᱚᱦᱚᱵ ᱨᱮ ᱟᱵᱚ ᱢᱟᱹᱱᱢᱤ ᱟᱹᱭᱩᱨ ᱥᱟᱛᱮᱜᱤᱡ ᱢᱟᱨᱟᱝ ᱵᱩᱨᱩ, ᱟᱵᱚ ᱢᱟᱹᱱᱢᱤ ᱥᱤᱥᱤᱨᱡᱟᱹᱣᱤᱡ ᱴᱷᱟᱹᱠᱩᱨ ᱡᱤᱣᱟᱜ ᱠᱟᱛᱷᱟ ᱞᱮᱠᱟᱛᱮ ᱥᱟᱹᱨᱤ ᱫᱷᱚᱨᱚᱢ ᱧᱩᱛᱩᱢᱟᱱ ᱵᱚᱦᱚᱨ ᱵᱚᱦᱚᱨ ᱡᱤᱭᱟᱹᱲ ᱡᱷᱟᱨᱱᱟ ᱡᱤᱣᱤ ᱛᱟᱞᱟᱨᱮ ᱞᱤᱸᱡᱤ ᱟᱠᱟᱫ ᱜᱮᱫᱚ, ᱱᱤᱛ ᱦᱚᱸ ᱚᱱᱟ ᱛᱟᱞᱟ ᱨᱮᱫᱚ, ᱚᱱᱟ ᱫᱚ ᱟᱵᱚ ᱛᱟᱞᱟᱨᱮ ᱡᱤᱭᱟᱹᱲ ᱡᱷᱟᱨᱱᱟ ᱵᱷᱟᱨᱟ ᱜᱮ ᱞᱤᱸᱡᱤ ᱟᱠᱟ ᱢᱮᱱᱟᱜ ᱟᱱ᱾ ᱱᱚᱣᱟ ᱞᱤᱸᱡᱤ ᱟᱠᱟ ᱢᱮᱱᱟᱜ ᱠᱷᱟᱹᱛᱤᱨ ᱛᱮ ᱫᱷᱟᱹᱨᱛᱤ ᱨᱮᱱᱟᱜ ᱱᱩᱱᱟᱹᱜ ᱢᱟᱞᱚᱴ ᱦᱮᱡ ᱟᱠᱟᱱ ᱨᱮᱦᱚᱸ, ᱥᱤᱥᱤᱨᱡᱚᱱ ᱨᱟᱹᱲ ᱨᱮ, ᱫᱷᱟᱹᱨᱛᱤ ᱥᱤᱨᱡᱚᱱ ᱨᱮ, ᱥᱟᱱᱟᱢᱟᱜ ᱡᱤᱭᱟᱹᱲ ᱫᱚᱦᱚ ᱨᱮᱱᱟᱜ, ᱡᱚᱛᱚᱱ ᱡᱚᱜᱟᱣ ᱨᱮᱱᱟᱜ ᱠᱟᱹᱢᱤ ᱨᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱱᱤᱛ ᱦᱚᱸ ᱡᱤᱭᱟᱹᱲ ᱜᱮ ᱢᱮᱱᱟᱜᱼᱟ᱾ ᱱᱚᱣᱟ ᱥᱮᱨᱮᱧ, ᱵᱚᱸᱜᱟ ᱥᱮᱨᱮᱧ ᱛᱟᱞᱟᱛᱮ ᱟᱵᱚ ᱱᱚᱣᱟ ᱢᱤᱫᱴᱟᱝ ᱡᱤᱣᱤ ᱨᱮᱱᱟᱜ ᱠᱟᱛᱷᱟ ᱵᱚᱱ ᱵᱟᱲᱟᱭᱮᱫᱟ᱾ ᱢᱟᱹᱱᱢᱤᱭᱟᱜ ᱦᱚᱲᱢᱚ ᱜᱮ ᱛᱤᱨᱭᱳ ᱨᱩᱯ ᱨᱮ ᱟᱵᱚ ᱥᱤᱥᱤᱨᱡᱟᱹᱣᱤᱡ ᱴᱷᱟᱹᱠᱩᱨ ᱡᱤᱣᱤ ᱠᱩᱸᱫᱟᱹᱣ ᱟᱠᱟᱫᱟ᱾ ᱱᱚᱣᱟ ᱜᱮ ᱥᱟᱠᱣᱟ ᱵᱟᱨᱟᱠ ᱮ ᱠᱩᱸᱫᱟᱹᱣ ᱟᱠᱟᱫᱟ᱾ ᱱᱚᱣᱟ ᱡᱤᱣᱤ ᱨᱮᱱᱟᱜ ᱛᱤᱨᱭᱳ ᱥᱟᱠᱣᱟ ᱢᱟᱨᱟᱝ ᱵᱩᱨᱩᱭ ᱚᱨᱚᱝ ᱮᱫ ᱠᱷᱟᱹᱛᱤᱨ ᱛᱮ, ᱢᱟᱨᱟᱝ ᱫᱮᱣᱟᱭ ᱥᱟᱸᱭ ᱮᱫ ᱠᱷᱟᱹᱛᱤᱨ ᱛᱮ, ᱟᱵᱚ ᱫᱷᱟᱹᱨᱛᱤ ᱨᱮᱱ ᱛᱤᱱᱟᱹᱜ ᱢᱟᱱᱣᱟ ᱢᱮᱱᱟᱜ ᱵᱚᱱ, ᱱᱤᱛᱚᱜ ᱦᱚᱸ ᱡᱮᱣᱮᱫ ᱜᱮ ᱢᱮᱱᱟᱜ ᱵᱚᱱᱟ᱾ ᱥᱤᱥᱤᱨᱡᱟᱹᱣᱤᱡ ᱴᱷᱟᱹᱠᱩᱨ ᱥᱤᱨᱡᱚᱱ ᱨᱮᱱᱟᱜ ᱨᱟᱹᱲ ᱛᱤᱨᱭᱳ ᱞᱮᱠᱟ ᱟᱵᱚ ᱦᱚᱲᱢᱚ ᱨᱮ ᱮᱭᱟᱭ ᱜᱚᱴᱟᱝ ᱵᱷᱩᱜᱟᱹᱜ ᱛᱮ ᱠᱩᱸᱫᱟᱹᱣ ᱠᱟᱫᱟ᱾ ᱥᱟᱛᱴᱤ ᱵᱷᱩᱜᱟᱹᱜ ᱛᱮᱭ ᱠᱩᱸᱫᱟᱹᱣ ᱠᱟᱫᱟ᱾ ᱱᱚᱣᱟ ᱮᱸᱜᱟ ᱠᱷᱚᱞ, ᱟᱹᱰᱷᱭᱟᱹ ᱠᱷᱚᱞ ᱨᱮ ᱦᱟᱹᱴᱤᱧ ᱟᱠᱟᱫᱟ, ᱵᱟᱵᱟ ᱠᱷᱚᱞ ᱟᱨ ᱜᱚᱜᱚ ᱠᱷᱚᱞ ᱨᱮ᱾ ᱵᱟᱹᱵᱩ ᱟᱭᱳ ᱟᱨ ᱵᱟᱵᱟ ᱦᱚᱲᱢᱚ ᱨᱮᱱᱟᱜ ᱛᱤᱨᱭᱳ ᱠᱩᱸᱫᱟᱹᱣ ᱨᱮ ᱡᱚᱲ ᱨᱟᱦᱟ ᱨᱮ ᱟᱵᱚ ᱢᱟᱱᱣᱟ ᱯᱟᱝᱲᱟ ᱵᱚᱱ ᱨᱟᱦᱟ ᱵᱚᱱ ᱟᱹᱲᱛᱤ ᱦᱮᱡ ᱟᱠᱟᱱ ᱛᱮ ᱫᱤᱥᱚᱢ ᱨᱮ ᱢᱟᱹᱱᱢᱤᱭᱟᱜ ᱡᱤᱭᱟᱹᱲ ᱨᱟᱦᱟ ᱱᱤᱛᱚᱜ ᱜᱮ ᱡᱤᱭᱟᱹᱲ ᱜᱮ ᱢᱮᱱᱟᱜᱼᱟ, ᱛᱚᱸᱜᱮ ᱟᱠᱟ ᱜᱮ ᱢᱮᱱᱟᱜᱼᱟ᱾ ᱥᱤᱥᱤᱨᱡᱚᱱ ᱨᱟᱹᱲ ᱨᱮᱱᱟᱜ, ᱥᱤᱨᱡᱚᱱ ᱛᱚᱛᱛᱚ ᱨᱮᱱᱟᱜ, ᱵᱟᱦᱟ ᱥᱮᱨᱮᱧ ᱨᱮᱱᱟᱜ, ᱵᱚᱸᱜᱟ ᱥᱮᱨᱮᱧ ᱱᱩᱱ ᱢᱟᱨᱟᱝ ᱵᱷᱮᱫ ᱫᱷᱟᱹᱨᱛᱤ ᱯᱩᱨᱤ ᱨᱮ ᱚᱠᱚᱭ ᱥᱚᱢᱟᱡᱽ ᱨᱮᱦᱚᱸ, ᱚᱠᱚᱭ ᱥᱟᱶᱛᱟ ᱨᱮ ᱵᱟᱹᱱᱩᱜ ᱟᱱ᱾ ᱪᱮᱫᱟᱜ? ᱢᱚᱧᱪᱚ ᱯᱩᱨᱤ ᱨᱮᱱᱟᱜ ᱛᱤᱱᱟᱹᱜ ᱥᱤᱥᱤᱨᱡᱚᱱ ᱨᱟᱹᱲ ᱢᱮᱱᱟᱜ ᱫᱚ, ᱟᱵᱚᱣᱟᱜ ᱥᱟᱹᱨᱤ ᱫᱷᱚᱨᱚᱢ ᱨᱮ ᱱᱚᱣᱟ ᱡᱚᱛᱚᱱ ᱡᱚᱜᱟᱣ ᱨᱮᱱᱟᱜ ᱠᱟᱛᱷᱟ, ᱡᱤᱣᱤ ᱡᱚᱛᱚᱱ ᱨᱮᱱᱟᱜ ᱠᱟᱛᱷᱟ, ᱫᱷᱟᱹᱨᱛᱤ ᱡᱚᱜᱚᱱ ᱨᱮᱱᱟᱜ ᱠᱟᱛᱷᱟ, ᱫᱟᱨᱮ ᱱᱟᱹᱲᱤ ᱡᱚᱛᱚᱱ ᱡᱚᱜᱟᱣ ᱨᱮᱱᱟᱜ ᱠᱟᱛᱷᱟ, ᱱᱚᱣᱟ ᱵᱟᱦᱟ ᱥᱮᱨᱮᱧ ᱠᱚ, ᱵᱚᱸᱜᱟ ᱦᱟᱢᱴᱤ ᱥᱮᱨᱮᱧ ᱠᱚ, ᱵᱚᱸᱜᱟ ᱰᱟᱦᱟᱨ ᱥᱮᱨᱮᱧ ᱠᱚ, ᱱᱚᱣᱟ ᱠᱟᱛᱷᱟ ᱜᱮ ᱟᱹᱲᱛᱤ ᱢᱮᱱᱟᱜᱼᱟ᱾ ᱛᱤᱱᱟᱹᱜ ᱡᱟᱦᱟᱸ ᱫᱟᱨᱮ ᱢᱮᱱᱟᱜ ᱠᱚᱫᱚ ᱴᱷᱟᱹᱠᱩᱨ, ᱥᱮᱨᱢᱟ ᱯᱩᱨᱤ ᱥᱟᱱᱟᱢ ᱫᱮᱵᱟᱞᱳᱠ ᱠᱚ ᱟᱵᱚ ᱢᱟᱹᱱᱢᱤᱭᱟᱜ ᱥᱮ ᱫᱷᱟᱹᱨᱛᱤ ᱨᱮᱱ ᱡᱤᱵᱽ ᱥᱤᱨᱡᱚᱱ ᱞᱟᱹᱜᱤᱫ ᱱᱩᱠᱩᱭ ᱵᱷᱮᱡᱟ ᱟᱠᱟᱫ ᱠᱚᱣᱟ᱾ ᱚᱱᱟᱛᱮ ᱥᱟᱱᱟᱢ ᱫᱟᱨᱮ ᱜᱮ ᱟᱵᱚ ᱴᱷᱮᱱ ᱵᱚᱸᱜᱟ ᱠᱟᱱᱟ ᱠᱚ᱾ ᱟᱵᱚ ᱦᱚᱲ ᱦᱚᱯᱚᱱ, ᱟᱵᱚ ᱫᱟᱨᱮ ᱡᱚᱦᱟᱨ ᱠᱟᱛᱮ ᱵᱚᱱ ᱫᱮᱡᱚᱜᱼᱟ, ᱟᱬᱜᱚ ᱠᱟᱛᱮ ᱫᱟᱨᱮ ᱵᱚᱱ ᱡᱚᱦᱟᱨᱟᱜᱼᱟ᱾ ᱱᱩᱱᱟᱹᱜ ᱫᱟᱨᱮ ᱢᱮᱱᱟᱜ ᱨᱮᱦᱚᱸ, ᱱᱩᱠᱩ ᱛᱟᱞᱟ ᱫᱚ ᱴᱷᱟᱹᱠᱩᱨ ᱫᱚ ᱥᱟᱹᱨᱤ ᱥᱟᱨᱡᱚᱢ ᱫᱟᱨᱮ ᱨᱩᱯ ᱨᱮ ᱨᱚᱦᱚᱭ ᱢᱮᱱᱟᱭᱟ᱾ ᱴᱷᱟᱹᱠᱨᱟᱹᱱ ᱫᱚ ᱢᱟᱛᱠᱚᱢ ᱫᱟᱨᱮ ᱨᱩᱯ ᱨᱮ ᱨᱚᱦᱚᱭ ᱢᱮᱱᱟᱭᱟ᱾ ᱥᱟᱨᱡᱚᱢ ᱫᱟᱨᱮ ᱨᱩᱯ ᱨᱮ ᱨᱚᱦᱚᱭ ᱢᱮᱱᱟᱭ ᱠᱷᱟᱹᱛᱤᱨ ᱛᱮ ᱱᱚᱜᱼᱚᱭ ᱥᱟᱹᱨᱤ ᱥᱟᱨᱡᱚᱢ ᱵᱩᱴᱟᱹ ᱨᱮᱵᱚᱱ ᱵᱚᱸᱜᱟᱭᱮᱫᱟ᱾ ᱛᱟᱦᱞᱮ ᱥᱤᱥᱤᱨᱡᱟᱹᱣᱤᱡ ᱴᱷᱟᱹᱠᱩᱨ ᱥᱟᱹᱨᱤ ᱥᱟᱨᱡᱚᱢ ᱨᱩᱯ ᱨᱮ ᱦᱚᱲᱢᱚ ᱢᱮᱱᱟᱭᱟ, ᱡᱤᱣᱤ ᱛᱟᱞᱟᱨᱮ ᱢᱮᱱᱟᱭᱟ, ᱡᱤᱣᱤ ᱨᱩᱯ ᱨᱮ, ᱢᱟᱱᱣᱟ ᱛᱟᱞᱟᱨᱮ᱾ ᱱᱚᱣᱟᱛᱮ ᱥᱟᱹᱨᱤ ᱥᱟᱨᱡᱚᱢ ᱵᱩᱴᱟᱹ ᱨᱮ ᱴᱷᱟᱹᱠᱩᱨᱟᱜ ᱜᱮ ᱡᱮᱦᱮᱨ ᱫᱷᱩᱲᱟᱹ ᱟᱛᱟᱨ ᱠᱟᱛᱮ, ᱴᱷᱟᱹᱠᱩᱨᱟᱜ ᱜᱮ ᱛᱤ ᱥᱟᱨᱡᱚᱢ ᱥᱟᱠᱟᱢ ᱛᱮ, ᱴᱷᱟᱹᱠᱩᱨᱟᱜ ᱜᱮ ᱵᱟᱦᱟ ᱥᱟᱹᱨᱤ ᱥᱟᱨᱡᱚᱢ ᱵᱩᱴᱟᱹ ᱨᱮᱵᱚᱱ ᱥᱳᱯᱨᱳᱫ ᱮᱫᱟ᱾ ᱱᱚᱣᱟ ᱥᱟᱨᱡᱚᱢ ᱨᱮᱱᱟᱜ ᱡᱮᱨ ᱟᱵᱚᱣᱟᱜ ᱫᱷᱩᱲᱟᱹ ᱠᱟᱱᱟ᱾ ᱱᱚᱣᱟ ᱨᱮ ᱮᱱᱴᱤᱵᱮᱠᱴᱮᱨᱤᱭᱟᱞ ᱴᱨᱮᱱᱰ ᱢᱮᱱᱟᱜᱼᱟ᱾ ᱫᱷᱟᱹᱨᱛᱤ ᱨᱮᱱ ᱛᱤᱱᱟᱹᱜ ᱦᱚᱲ ᱠᱚ ᱱᱚᱣᱟ ᱫᱷᱚᱨᱢᱟᱪᱟᱨᱤ ᱦᱚᱲ, ᱱᱩᱱᱟᱹᱜ ᱫᱷᱚᱨᱚᱢ ᱢᱮᱱᱟᱜ ᱫᱚ, ᱵᱷᱟᱨᱚᱛ ᱵᱚᱨᱥᱚ ᱨᱮ ᱪᱷᱚᱴᱤ ᱫᱷᱚᱨᱢᱚ ᱨᱮᱱᱟᱜ ᱨᱮᱡᱤᱥᱴᱨᱮᱥᱚᱱ, ᱢᱟᱱᱮ ᱠᱳᱰᱤᱯᱷᱤᱠᱮᱥᱚᱱ ᱢᱮᱱᱟᱜᱼᱟ, ᱠᱳᱰ ᱵᱷᱩᱠᱛᱚ ᱢᱮᱱᱟᱜᱼᱟ, ᱦᱤᱱᱫᱩ ᱥᱮ ᱤᱥᱞᱟᱢ ᱥᱮ ᱵᱳᱫᱽᱫᱷᱚ ᱥᱮ ᱤᱥᱟᱹᱭ ᱛᱤᱱᱟᱹᱜ ᱢᱮᱱᱟᱜ ᱫᱚ, ᱥᱟᱱᱟᱢ ᱦᱚᱲ ᱜᱮ ᱟᱠᱚᱣᱟᱜ ᱵᱚᱸᱜᱟ ᱵᱩᱨᱩ ᱨᱮ ᱫᱷᱩᱲᱟᱹ ᱟᱛᱟᱨ ᱠᱟᱛᱮ ᱡᱤᱭᱚᱱ ᱠᱚ ᱥᱳᱯᱨᱳᱫ ᱛᱟᱠᱚᱣᱟ᱾ ᱢᱮᱱᱠᱷᱟᱱ ᱫᱷᱩᱲᱟᱹ ᱨᱮᱱᱟᱜ ᱢᱩᱞ ᱱᱤᱨᱡᱟᱥ ᱡᱟᱦᱟᱸᱭ ᱟᱵᱚᱨᱮᱱ, ᱟᱵᱚᱣᱟᱜ ᱥᱟᱹᱨᱤ ᱫᱷᱚᱨᱚᱢ ᱨᱮ ᱵᱚᱸᱜᱟ ᱨᱩᱯ ᱨᱮ ᱨᱚᱦᱚᱭ ᱢᱮᱱᱟᱭ ᱫᱚ, ᱱᱩᱭ ᱵᱚᱸᱜᱟ ᱚᱠᱚᱭ ᱠᱚ ᱵᱚᱸᱜᱟᱭ ᱠᱟᱱᱟ? ᱥᱟᱹᱨᱤ ᱥᱟᱨᱡᱚᱢ ᱫᱟᱨᱮ ᱚᱠᱚᱭ ᱠᱚ ᱵᱚᱸᱜᱟᱣᱟᱜ ᱠᱟᱱᱟ? ᱮᱠᱢᱟᱛᱨᱚ ᱥᱟᱱᱛᱟᱲ ᱡᱟᱹᱛᱤ ᱟᱵᱚᱣᱟᱜ ᱡᱟᱦᱮᱨ ᱨᱩᱯ ᱨᱮ ᱥᱟᱹᱨᱤ ᱥᱟᱨᱡᱚᱢ ᱫᱟᱨᱮ ᱨᱮ ᱟᱵᱚ ᱵᱚᱱ ᱵᱚᱸᱜᱟᱜᱼᱟ᱾ ᱫᱷᱟᱹᱨᱛᱤ ᱨᱮ ᱛᱤᱱᱟᱹᱜ ᱢᱚᱱᱫᱤᱨ ᱢᱚᱥᱡᱤᱫ ᱢᱮᱱᱟᱜᱼᱟ, ᱜᱤᱨᱡᱟ ᱢᱮᱱᱟᱜᱼᱟ, ᱢᱚᱴ ᱢᱮᱱᱟᱜᱼᱟ, ᱥᱟᱱᱟᱢ ᱡᱩᱫᱤ ᱦᱚᱲ ᱠᱚ ᱱᱟᱥᱟᱣᱟ, ᱛᱟᱦᱚᱞᱮ ᱫᱷᱚᱨᱢᱟᱪᱟᱨᱤ ᱦᱚᱲᱟᱜ ᱢᱚᱱᱮᱨᱮ ᱟᱜᱷᱟᱛ ᱦᱩᱭ ᱫᱟᱲᱮᱭᱟᱜᱼᱟ, ᱢᱮᱱᱠᱷᱟᱱ ᱫᱷᱟᱹᱨᱛᱤ ᱨᱮᱱᱟᱜ ᱪᱮᱫ ᱦᱚᱸ ᱵᱟᱹᱲᱤᱡ ᱵᱟᱝ ᱦᱩᱭᱩᱜᱼᱟ᱾ ᱢᱮᱱᱠᱷᱟᱱ ᱟᱵᱚᱨᱮᱱ ᱵᱚᱸᱜᱟ ᱫᱟᱨᱮ ᱡᱩᱫᱤ ᱠᱚ ᱢᱟᱜ ᱠᱚᱣᱟ, ᱥᱟᱨᱡᱚᱢ ᱫᱟᱨᱮ ᱠᱚ ᱱᱤᱯᱩᱡᱟ, ᱫᱷᱩᱲᱟᱹ ᱨᱮᱱᱟᱜ ᱱᱤᱨᱡᱟᱥ ᱠᱚ ᱪᱟᱵᱟᱭᱟ, ᱫᱷᱟᱹᱨᱛᱤ ᱯᱩᱨᱟᱹ ᱧᱩᱛ ᱪᱟᱞᱟᱜᱼᱟ, ᱥᱤᱥᱤᱨᱡᱚᱱ ᱨᱟᱹᱲ ᱜᱮ ᱧᱩᱛᱩᱜᱼᱟ᱾ ᱛᱚ ᱚᱱᱟ ᱞᱮᱠᱟᱛᱮ ᱟᱵᱚ ᱱᱚᱜᱼᱚᱭ ᱡᱮ ᱱᱚᱣᱟ ᱫᱷᱚᱨᱚᱢ ᱢᱮᱱᱟᱜ ᱛᱟᱵᱚᱱ ᱫᱚ, ᱱᱚᱣᱟ ᱫᱷᱚᱨᱚᱢ ᱨᱮᱱᱟᱜ ᱱᱤᱛᱚᱜ ᱵᱤᱯᱞᱚᱵ ᱨᱮᱱᱟᱜ ᱥᱚᱢᱚᱭ ᱥᱮᱴᱮᱨ ᱟᱠᱟᱱ ᱛᱟᱵᱚᱱᱟ᱾ ᱟᱵᱚ ᱢᱤᱫᱴᱟᱝ ᱵᱚᱱ ᱦᱩᱞ ᱠᱮᱫᱟ᱾ ᱪᱮᱫᱟᱜ ᱵᱚᱱ ᱦᱩᱞ ᱠᱮᱫᱟ? ᱥᱤᱫᱩ ᱠᱟᱹᱱᱦᱩ ᱠᱤᱱ ᱦᱩᱞ ᱠᱮᱫᱟ᱾ ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱳ, ᱪᱩᱱᱟᱹ ᱢᱩᱨᱢᱩ ᱨᱮᱱ ᱦᱚᱯᱚᱱ ᱦᱚᱯᱚᱱ ᱮᱨᱟ ᱠᱚ ᱦᱩᱞ ᱠᱮᱫᱟ᱾ ᱚᱱᱟ ᱞᱟᱦᱟᱨᱮ ᱟᱨ ᱢᱤᱫᱴᱟᱝ ᱢᱩᱨᱢᱩ ᱨᱮ ᱴᱷᱟᱹᱠᱩᱨ ᱦᱚᱲ, ᱢᱩᱨᱢᱩ ᱦᱚᱲ ᱛᱤᱞᱠᱟᱹ ᱢᱩᱨᱢᱩᱭ ᱦᱩᱞ ᱠᱮᱫᱟ᱾ ᱪᱮᱫᱟᱜ ᱠᱚ ᱦᱩᱞ ᱠᱮᱫᱟ? ᱪᱮᱫ ᱥᱤᱥᱴᱮᱢ ᱨᱮᱠᱚ ᱦᱩᱞ ᱠᱮᱫᱟ? ᱟᱵᱚᱣᱟᱜ ᱢᱟᱹᱡᱷᱤ ᱥᱤᱥᱴᱮᱢ ᱨᱮ ᱦᱩᱞ ᱦᱩᱭᱱᱟ᱾ ᱪᱮᱫ ᱦᱩᱞ ᱠᱟᱱᱟ? ᱡᱮ ᱱᱚᱣᱟ ᱫᱤᱥᱚᱢ ᱨᱮ ᱛᱤᱱᱟᱹᱜ ᱟᱞᱮᱭᱟᱜ ᱥᱚᱢᱯᱚᱫ ᱢᱮᱱᱟᱜ ᱫᱚ, ᱟᱞᱮ ᱨᱮᱱ ᱮᱭᱟ ᱜᱚᱜᱚ ᱢᱮᱱᱟᱜ ᱠᱚᱫᱚ, ᱡᱟᱦᱟᱸ ᱫᱚ ᱵᱚᱸᱜᱟ ᱨᱩᱯ ᱨᱮ ᱢᱮᱱᱟᱜ ᱠᱚᱫᱚ, ᱡᱟᱦᱮᱨ ᱮᱨᱟ ᱨᱩᱯ ᱨᱮ ᱢᱮᱱᱟᱜ ᱠᱚᱫᱚ, ᱥᱤᱛᱟᱹ ᱨᱩᱯ ᱨᱮ ᱢᱮᱱᱟᱜ ᱠᱚᱫᱚ, ᱱᱩᱠᱩᱣᱟᱜ ᱥᱚᱱᱢᱟᱱ ᱦᱟᱹᱱᱤᱜ ᱠᱟᱱᱟ᱾ ᱱᱚᱣᱟ ᱫᱤᱥᱚᱢ ᱠᱷᱚᱱᱟᱜ ᱤᱝᱨᱮᱡᱽ ᱵᱚᱱ ᱞᱟᱜᱟᱣ ᱯᱳᱭᱞᱳ ᱠᱟᱹᱢᱤ ᱵᱚᱱ ᱥᱟᱵ ᱠᱮᱫᱟ᱾ ᱮᱱᱦᱤᱞᱳᱜ ᱱᱚᱣᱟ ᱵᱚᱱ ᱩᱱᱠᱤᱱ ᱠᱤᱱ ᱦᱩᱞ ᱞᱮᱫ ᱠᱷᱟᱹᱛᱤᱨ ᱛᱮ ᱵᱷᱟᱨᱚᱛ ᱵᱚᱨᱥᱚ ᱨᱮᱱᱟᱜ ᱱᱩᱠᱩ ᱵᱨᱤᱴᱤᱥ ᱛᱟᱲᱟᱣ ᱨᱮᱱᱟᱜ ᱞᱟᱜᱟ ᱨᱮᱱᱟᱜ ᱱᱚᱣᱟ ᱫᱤᱥᱚᱢ ᱨᱮᱱᱟᱜ ᱠᱟᱹᱢᱤ ᱦᱚᱨᱟ ᱛᱟᱭᱚᱢ ᱫᱟᱨᱟᱢ ᱡᱚᱛᱚ ᱦᱚᱲ ᱠᱚ ᱥᱟᱵ ᱟᱠᱟᱫᱟ᱾ ᱪᱮᱫᱟᱜ ᱠᱚ ᱦᱩᱞ ᱠᱮᱫᱟ? ᱱᱩᱠᱩᱣᱟᱜ ᱫᱷᱚᱨᱚᱢ ᱪᱷᱤᱭᱟᱹ ᱵᱤᱭᱟᱹᱭᱮᱱᱟ᱾ ᱱᱚᱣᱟ ᱦᱩᱞ ᱛᱟᱭᱚᱢ ᱨᱮ ᱦᱩᱞ ᱠᱚ ᱢᱩᱪᱟᱹᱫ ᱠᱮᱫᱟ᱾ ᱟᱵᱚ ᱥᱟᱱᱛᱟᱲ ᱡᱟᱹᱛᱤᱭᱟᱜ ᱢᱟᱹᱡᱷᱤ ᱥᱤᱥᱴᱮᱢ ᱨᱟᱹᱯᱩᱫ ᱠᱟᱛᱮ, ᱤᱥᱟᱹᱭ ᱫᱷᱚᱨᱚᱢ ᱨᱮ ᱩᱪᱟᱹᱲ ᱠᱟᱛᱮ, ᱠᱷᱨᱤᱥᱴᱟᱱ ᱢᱤᱥᱚᱱᱟᱨᱤ ᱠᱚ ᱟᱹᱜᱩ ᱠᱮᱫ ᱠᱟᱛᱮ ᱟᱵᱚ ᱠᱚ ᱢᱩᱪᱟᱹᱫ ᱟᱠᱟᱫ ᱵᱚᱱᱟ᱾ ᱱᱤᱛᱚᱜ ᱟᱵᱚ ᱛᱟᱞᱟᱨᱮ ᱟᱨ ᱢᱤᱫᱴᱟᱝ ᱦᱩᱞ ᱨᱮᱱᱟᱜ ᱚᱠᱛᱚ ᱥᱮᱴᱮᱨ ᱟᱠᱟᱱᱟ, ᱫᱷᱚᱨᱚᱢ ᱨᱮᱱᱟᱜ ᱦᱩᱞ᱾ ᱟᱵᱚ ᱱᱤᱛᱚᱜ ᱫᱷᱚᱨᱚᱢ ᱜᱚᱵᱷᱢᱮᱱᱴ ᱴᱷᱮᱱ ᱠᱳᱰᱤᱯᱷᱤᱠᱮᱥᱚᱱ ᱦᱩᱭᱩᱜ ᱛᱟᱵᱚᱱᱟ᱾ ᱱᱤᱛᱚᱜ ᱱᱚᱜᱼᱚᱭ ᱡᱮ ᱥᱮᱱᱥᱟᱥ ᱦᱤᱡᱩᱜ ᱠᱟᱱ ᱫᱚ, ᱟᱵᱚ ᱟᱹᱰᱤ ᱩᱛᱟᱹᱨ ᱠᱟᱛᱷᱟ ᱵᱚᱱ ᱥᱟᱦᱟᱣ ᱠᱟᱫᱟ, ᱟᱹᱰᱤ ᱱᱚᱣᱟ ᱱᱤᱥᱲᱟᱹᱣ ᱵᱚᱱ ᱥᱟᱦᱟᱣ ᱠᱟᱫᱟ, ᱢᱮᱱᱠᱷᱟᱱ ᱵᱷᱟᱨᱚᱛ ᱵᱚᱨᱥᱚ ᱨᱮ ᱟᱵᱚᱣᱟᱜ ᱮᱠᱷᱚᱱᱳ ᱟᱹᱭᱫᱟᱹᱨ ᱟᱹᱣᱨᱤ ᱵᱚᱱ ᱧᱟᱢᱟ᱾ ᱫᱤᱱ ᱫᱤᱱ ᱛᱮ ᱦᱚᱲ ᱨᱮᱱ ᱦᱚᱲ ᱫᱚᱠᱚ ᱵᱟᱹᱲᱛᱤ ᱤᱫᱤᱜ ᱠᱟᱱᱟ ᱮᱴᱟᱜ ᱫᱷᱚᱨᱚᱢ ᱨᱮᱱ ᱞᱮᱠᱷᱟ ᱨᱮ, ᱟᱵᱚᱨᱮᱱ ᱦᱚᱲ ᱠᱚ ᱠᱚᱢ ᱤᱫᱤᱜ ᱠᱟᱱᱟ᱾ ᱪᱟᱞᱟᱣ ᱥᱮᱱᱥᱟᱥ ᱨᱮ ᱢᱚᱴᱮ 5 ᱞᱟᱠᱷ ᱠᱚ ᱩᱫᱩᱜ ᱟᱠᱟᱫ ᱵᱚᱱᱟ᱾ 1 ᱠᱳᱴᱤ ᱪᱮᱛᱟᱱ ᱦᱚᱲ ᱵᱷᱟᱨᱚᱛ ᱵᱚᱨᱥᱚ ᱨᱮ ᱢᱮᱱᱟᱜ ᱵᱚᱱᱟ᱾ ᱪᱮᱫᱟᱜ ᱵᱚᱱ ᱠᱚᱢᱚᱜ ᱠᱟᱱᱟ? ᱚᱠᱚᱭ ᱤᱥᱟᱹᱭ ᱨᱮᱠᱚ ᱥᱟᱢᱵᱟᱣᱮᱫ ᱵᱚᱱᱟ, ᱟᱠᱟᱫ ᱵᱚᱱᱟ ᱦᱩᱞ ᱛᱟᱭᱚᱢ, ᱚᱠᱚᱭ ᱦᱤᱱᱫᱩ ᱦᱚᱪᱚᱭᱮᱫ ᱵᱚᱱᱟ ᱠᱚ, ᱪᱷᱟᱭᱚᱢ ᱦᱚᱪᱚᱭᱮᱫ ᱵᱚᱱᱟ ᱠᱚ, ᱚᱠᱚᱭ ᱛᱩᱲᱩᱠ ᱤᱫᱤ ᱠᱟᱛᱮ ᱚᱸᱰᱮ ᱠᱚ ᱠᱳᱨᱟᱱ ᱦᱩᱫᱤᱥ ᱠᱚ ᱯᱟᱲᱦᱟᱣ ᱦᱚᱪᱚᱭᱮᱫ ᱵᱚᱱᱟ, ᱟᱨ ᱚᱠᱚᱭ ᱠᱚᱫᱚ ᱵᱩᱫᱽᱫᱷᱤᱥᱴ ᱟᱠᱟᱱᱟ ᱠᱚ᱾ ᱦᱟᱱᱛᱮ ᱱᱟᱛᱮ ᱛᱮ ᱦᱚᱲ ᱠᱚ ᱢᱩᱪᱟᱹᱫ ᱠᱟᱛᱮ, ᱟᱵᱚᱣᱟᱜ ᱫᱷᱚᱨᱚᱢ ᱠᱚ ᱪᱷᱤᱭᱟᱹ ᱵᱤᱭᱟᱹ ᱠᱟᱛᱮ, ᱟᱠᱚ ᱢᱚᱛᱚ ᱚᱞ ᱠᱟᱛᱮ ᱠᱚ ᱟᱠᱚᱣᱟᱜ ᱫᱷᱚᱨᱚᱢ ᱠᱚ ᱥᱟᱸᱜᱮ ᱟᱠᱟᱫ ᱛᱟᱠᱚᱣᱟ᱾ ᱵᱷᱟᱨᱚᱛ ᱵᱚᱨᱥᱚ ᱥᱮ ᱪᱮᱛᱟᱱ ᱦᱤᱱᱫᱩ ᱨᱟᱥᱴᱨᱚ ᱠᱚ ᱵᱮᱱᱟᱣᱟ᱾ ᱟᱵᱚ ᱱᱤᱛᱚᱜ ᱡᱟᱦᱟᱸ ᱚᱠᱛᱚ ᱥᱮᱴᱮᱨ ᱟᱠᱟᱱ ᱛᱟᱵᱚᱱᱟ, ᱡᱮ ᱱᱚᱣᱟ ᱡᱮ 2025-26 ᱡᱟᱦᱟᱸ ᱥᱮᱱᱥᱟᱥ ᱦᱤᱡᱩᱜ ᱠᱟᱱ ᱫᱚ, ᱟᱵᱚ ᱥᱟᱱᱟᱢ ᱦᱚᱲ ᱯᱨᱚᱛᱛᱮᱠᱴᱤ ᱢᱟᱹᱡᱷᱤ ᱵᱟᱵᱟ ᱠᱚ ᱴᱷᱮᱱ ᱤᱧ ᱱᱮᱦᱚᱨᱤᱧ ᱫᱚᱦᱚᱭᱟ, ᱡᱚᱦᱟᱨᱤᱧ ᱫᱚᱦᱚᱭᱟ, ᱟᱵᱚ ᱫᱷᱚᱨᱚᱢ ᱡᱮᱢᱚᱱ ᱡᱟᱦᱮᱨ ᱛᱷᱟᱱ ᱨᱩᱠᱷᱤᱭᱟᱹ ᱦᱩᱭᱩᱜ ᱛᱟᱵᱚᱱᱟ, ᱟᱵᱚ ᱚᱱᱟ ᱥᱮᱱᱥᱟᱥ ᱨᱮ ᱱᱚᱣᱟ ᱠᱟᱛᱷᱟ ᱚᱞ ᱞᱟᱹᱜᱤᱫ ᱥᱟᱱᱟᱢ ᱯᱚᱨᱤᱠᱟᱴᱷᱟᱢᱳ, ᱢᱟᱹᱡᱷᱤ ᱥᱤᱥᱴᱮᱢ ᱨᱮᱱᱟᱜ ᱯᱚᱨᱤᱠᱟᱴᱷᱟᱢᱳ ᱠᱟᱹᱢᱤ ᱨᱮ ᱞᱟᱜᱟᱣ ᱦᱩᱭᱩᱜ ᱛᱟᱵᱚᱱᱟ᱾ ᱢᱤᱫᱴᱟᱝ ᱢᱟᱹᱡᱷᱤ ᱥᱤᱥᱴᱮᱢ ᱨᱮᱱ ᱡᱟᱦᱟᱸᱭ ᱢᱟᱹᱡᱷᱤ ᱦᱟᱲᱟᱢ ᱢᱮᱱᱟᱭ ᱫᱚ, ᱟᱹᱛᱩ ᱨᱮᱱ ᱡᱷᱚᱛᱚ ᱠᱚ ᱱᱤᱛᱚᱜ ᱚᱞᱚᱜ ᱯᱟᱲᱦᱟᱣ ᱜᱤᱫᱽᱨᱟᱹ ᱢᱮᱱᱟᱜ ᱠᱚᱣᱟ, ᱥᱮᱱᱥᱟᱥ ᱨᱮ ᱪᱮᱫ ᱠᱚ ᱚᱞ ᱮᱫᱟ ᱟᱵᱚ ᱵᱚᱱ ᱧᱮᱞᱟ᱾ ᱟᱵᱚ ᱢᱤᱫᱴᱟᱝ ᱜᱚᱜᱚ ᱦᱚᱲ ᱵᱟᱠᱚ ᱞᱟᱹᱭ ᱢᱟ ᱡᱮ ᱤᱧ ᱟᱢᱟᱫᱮᱨ ᱠᱤ ᱫᱷᱚᱨᱢᱚ ᱟᱢᱤ ᱡᱟᱱᱤ ᱱᱟ᱾ ᱟᱵᱚᱨᱮᱱ ᱢᱤᱫᱴᱟᱝ ᱠᱩᱲᱤ ᱜᱤᱫᱽᱨᱟᱹ ᱠᱚᱲᱟ ᱜᱤᱫᱽᱨᱟᱹ ᱵᱟᱠᱚ ᱞᱟᱹᱭ ᱢᱟ ᱟᱵᱚᱣᱟᱜ ᱫᱷᱚᱨᱚᱢ ᱵᱟᱞᱮ ᱵᱟᱲᱟᱭᱟ᱾ ᱟᱵᱚ ᱫᱚᱵᱚᱱ ᱧᱮᱞᱟ ᱟᱢᱟᱫᱮᱨ ᱫᱷᱚᱨᱢᱚ ᱥᱟᱹᱨᱤ ᱫᱷᱚᱨᱚᱢ, ᱟᱢᱟᱫᱮᱨ ᱡᱟᱹᱛᱤ ᱥᱟᱱᱛᱟᱲ, ᱥᱟᱱᱛᱟᱲ ᱞᱟᱹᱭᱛᱮ ᱱᱤᱛᱚᱜ ᱫᱚ ᱟᱵᱚ ᱫᱟᱢᱟᱠ ᱟᱹᱜᱩ ᱦᱩᱭᱩᱜ ᱛᱟᱵᱚᱱᱟ, ᱜᱚᱨᱵᱚ ᱟᱹᱜᱩ ᱦᱩᱭᱩᱜᱼᱟ ᱡᱮ ᱥᱟᱱᱛᱟᱲ ᱟᱵᱚ ᱦᱚᱲ ᱜᱮ ᱵᱤᱥᱥᱚ ᱪᱚᱨᱟᱪᱚᱨ ᱱᱚᱣᱟ ᱵᱟᱧᱪᱟᱣ ᱫᱚᱦᱚ ᱨᱮᱱᱟᱜ ᱠᱟᱹᱢᱤ ᱨᱮ ᱥᱟᱵ ᱢᱮᱱᱟᱜ ᱵᱚᱱᱟ᱾ সাঁওতাল একটা জাতির একটা আন্দোলনের নাম, একটা সুষ্ঠু সংস্কৃতির নাম, পৃথিবীকে বাঁচিয়ে রাখার নাম। সকলের সঙ্গে তাল মিলিয়ে চলার নাম᱾ ᱟᱵᱚ ᱚᱞᱟᱵᱚᱱ ᱡᱟᱹᱛᱤ ᱥᱟᱶᱛᱟᱞ᱾ ᱫᱷᱚᱨᱢᱚ ᱥᱟᱹᱨᱤ ᱫᱷᱚᱨᱚᱢ, ᱥᱟᱹᱨᱤ ᱫᱷᱚᱨᱢᱚ ᱱᱚᱭ, ᱥᱟᱹᱨᱤ ᱫᱷᱚᱨᱚᱢ᱾ আমাদের লিপি ᱚᱞᱪᱤᱠᱤ, আমাদের ধর্মগ্রন্থ ᱡᱚᱢᱥᱤᱢ ᱵᱤᱱᱛᱤ᱾ ᱱᱚᱣᱟ ᱚᱞ ᱨᱮᱱᱟᱜ ᱵᱮᱵᱚᱥᱛᱷᱟ ᱦᱩᱭᱩᱜ ᱠᱟᱱᱟ ᱱᱚᱰᱮ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱥᱮ ᱟᱞᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ ᱰᱤᱮᱢ ᱠᱚ, ᱡᱚᱛᱚ ᱡᱮᱞᱟ ᱨᱮᱱ ᱵᱤᱰᱤᱳ ᱠᱚ, ᱮᱥᱰᱤᱳ ᱠᱚ ᱪᱤᱴᱷᱤ ᱮᱢ ᱦᱩᱭᱩᱜ ᱠᱟᱱᱟ ᱡᱮ ᱟᱞᱮᱭᱟᱜ ᱱᱚᱣᱟ ᱠᱚᱞᱚᱢ ᱡᱮᱱᱚ ᱫᱚᱦᱚ ᱦᱩᱭᱩᱜ ᱢᱟ, ᱵᱟᱠᱷᱟᱱ ᱠᱤᱱᱛᱩ ᱟᱨ ᱢᱤᱫᱴᱟᱝ ᱦᱩᱞ ᱟᱞᱮ ᱞᱮ ᱠᱚᱨᱟᱣᱟ᱾ ᱛᱟᱦᱞᱮ ᱱᱚᱣᱟ ᱟᱵᱚ ᱱᱤᱛᱚᱜ ᱚᱱᱟ ᱯᱳᱭᱞᱳ ᱠᱟᱹᱢᱤ ᱥᱮᱴᱮᱨ ᱟᱠᱟᱱ ᱛᱟᱵᱚᱱᱟ᱾ ᱩᱱᱟᱹᱜ ᱟᱱᱫᱳᱞᱚᱱ ᱛᱟᱞᱟᱛᱮ ᱥᱚᱨᱠᱟᱨᱟᱜ ᱱᱚᱛᱷᱤ ᱨᱮ ᱟᱵᱚ ᱱᱚᱣᱟ ᱠᱟᱹᱢᱤ ᱦᱚᱨᱟ ᱜᱨᱟᱥᱨᱩᱴ ᱞᱮᱵᱮᱞ ᱨᱮ ᱯᱨᱚᱛᱛᱮᱠᱴᱤ ᱦᱚᱲ ᱵᱚᱱ ᱟᱵᱚ ᱵᱚᱱ ᱱᱳᱴ ᱰᱟᱣᱩᱱᱟ ᱱᱚᱣᱟ᱾ ᱟᱨ ᱪᱚᱴ ᱨᱮ ᱪᱮᱫ ᱦᱩᱭᱩᱜ ᱠᱟᱱᱟ ᱚᱱᱟ ᱫᱚ ᱟᱞᱮ ᱞᱮ ᱞᱟᱹᱲᱦᱟᱹᱭᱟ᱾ ᱥᱟᱹᱨᱤ ᱫᱷᱚᱨᱚᱢ ᱠᱳᱰ ᱠᱚᱢᱤᱴᱤ ᱢᱮᱱᱟᱜᱼᱟ, ᱱᱚᱣᱟ ᱨᱮ ᱢᱟᱹᱡᱷᱤ ᱯᱟᱨᱜᱟᱱᱟ ᱢᱚᱦᱚᱞ ᱢᱮᱱᱟᱭᱟ, ᱡᱚᱛᱚ ᱠᱷᱚᱱᱟᱜ ᱢᱟᱨᱟᱝ ᱥᱚᱝᱜᱚᱴᱷᱚᱱ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱢᱮᱱᱟᱭᱟ, ᱟᱨ ᱯᱚᱥᱪᱤᱢ ᱵᱚᱝᱜᱚ ᱮᱥᱮᱠᱟ ᱢᱮᱱᱟᱭᱟ᱾ ᱛᱚ ᱚᱱᱟ ᱪᱚᱴ ᱨᱮ ᱟᱞᱮ ᱞᱮ ᱞᱟᱹᱲᱦᱟᱹᱭᱟ, ᱠᱤᱱᱛᱩ ᱞᱟᱛᱟᱨ ᱨᱮ ᱭᱩ ᱠᱚ, ᱵᱟᱵᱟ ᱠᱚ, ᱢᱟᱹᱭ ᱠᱚ, ᱵᱟᱹᱵᱩ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱥᱟᱱᱟᱢ ᱦᱚᱲ ᱟᱯᱮᱭᱟᱜ ᱢᱤᱫᱴᱟᱝ ᱫᱟᱭᱤᱛᱛᱚ ᱦᱩᱭᱩᱜ ᱠᱟᱱᱟ, ᱟᱯᱮ ᱯᱮ ᱚᱞ ᱦᱚᱪᱚᱭᱟ᱾ ᱟᱵᱚ 1 ᱠᱳᱴᱤ ᱦᱚᱲ ᱢᱮᱱᱟᱜ ᱵᱚᱱᱟ, ᱢᱚᱴᱮ 5 ᱞᱟᱠᱷ ᱠᱚ ᱩᱫᱩᱜ ᱮᱫ ᱵᱚᱱᱟ᱾ ᱦᱚᱲ ᱫᱚ ᱫᱤᱱ ᱫᱤᱱ ᱠᱚ ᱵᱟᱹᱲᱛᱤᱜᱼᱟ, ᱟᱵᱚᱨᱮᱱ ᱫᱚᱠᱚ ᱠᱚᱢ ᱤᱫᱤᱭᱮᱫ ᱵᱚᱱᱟ᱾ ᱱᱚᱣᱟ ᱠᱟᱛᱷᱟ ᱛᱮᱦᱮᱧ ᱟᱵᱚ ᱤᱫᱤ ᱦᱩᱭᱩᱜ ᱛᱟᱵᱚᱱᱟ᱾ ᱮᱵᱟᱨ ᱫᱷᱚᱨᱚᱢ ᱨᱮᱱᱟᱜ ᱛᱮᱛᱮᱫ ᱪᱮᱫ ᱠᱟᱱᱟ? ᱱᱚᱣᱟ ᱠᱟᱛᱷᱟ ᱟᱵᱚ ᱜᱟᱞᱚᱪ ᱟᱵᱚᱱ, ᱵᱟᱨ ᱵᱟᱨ ᱦᱚᱲ ᱴᱷᱮᱱ ᱵᱚᱱ ᱤᱫᱤᱭᱟᱵᱚᱱ᱾ ᱟᱵᱚ ᱫᱮᱥ ᱫᱤᱥᱚᱢ ᱨᱮ ᱡᱟᱦᱮᱨ ᱮᱨᱟ ᱨᱩᱯ ᱨᱮ ᱜᱚᱜᱚ ᱠᱚ ᱢᱮᱱᱟᱜ ᱠᱚᱣᱟ, ᱪᱷᱤᱛᱟᱹ ᱨᱩᱯ ᱨᱮ ᱰᱟᱺᱜᱩᱣᱟᱹ ᱵᱤᱴᱤ ᱠᱚ ᱢᱮᱱᱟᱜ ᱠᱚᱣᱟ᱾ ᱪᱷᱤᱛᱟᱹ ᱚᱠᱚᱭ ᱠᱟᱱᱟᱭ? ᱡᱟᱦᱮᱨ ᱮᱨᱟᱭ ᱜᱚᱲᱚᱢ ᱠᱟᱱᱟᱭ᱾ ᱟᱵᱚᱣᱟᱜ ᱵᱟᱯᱞᱟ ᱨᱮ ᱡᱚᱲ ᱥᱟᱹᱜᱩᱱ ᱴᱷᱤᱞᱤ ᱞᱟᱜᱟᱜᱼᱟ ᱪᱮᱫᱟᱜ? ᱢᱤᱫᱴᱟᱝ ᱫᱚ ᱡᱟᱦᱮᱨ ᱮᱨᱟ ᱟᱨ ᱡᱟᱦᱮᱨ ᱮᱨᱟᱭ ᱜᱚᱲᱚᱢ ᱢᱟᱹᱱᱢᱤ ᱦᱤᱸᱥ ᱨᱮᱱ ᱪᱷᱤᱛᱟᱹᱣᱟᱜ᱾ ᱯᱤᱞᱪᱩ ᱦᱟᱲᱟᱢ ᱨᱮᱱ ᱯᱳᱭᱞᱳ ᱦᱚᱯᱚᱱ, ᱢᱚᱬᱮ ᱠᱚᱲᱟ ᱛᱩᱨᱩᱭ ᱠᱩᱲᱤ᱾ ᱪᱷᱤᱛᱟᱹ ᱞᱤᱴᱟᱹ ᱨᱮᱱ ᱡᱟᱦᱮᱨ ᱮᱨᱟ ᱨᱮᱱ ᱜᱚᱲᱚᱢ ᱯᱟᱴᱟ ᱟᱹᱛᱤᱧ ᱨᱮᱱ ᱦᱚᱲ ᱠᱟᱱᱟ ᱠᱚ᱾ ᱚᱠᱚᱭ ᱢᱟᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱺᱰᱤᱜᱚᱲ ᱥᱤᱢ ᱫᱚ, ᱚᱠᱚᱭ ᱢᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱢᱟᱨᱟᱝ ᱵᱩᱨᱩᱭ ᱛᱚᱞᱮᱭᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱺᱰᱤᱜᱚᱲ ᱥᱤᱢ ᱫᱚ, ᱡᱟᱦᱮᱨ ᱮᱨᱟᱭ ᱫᱚᱲᱚᱢᱟ ᱦᱚ ᱥᱟᱹᱨᱤ ᱥᱟᱨᱡᱚᱢ ᱵᱩᱴᱟᱹ ᱨᱮ ᱥᱟᱹᱜᱩᱱ ᱢᱟ ᱴᱷᱤᱞᱤ᱾ ᱱᱚᱜᱼᱚᱭ ᱛᱟᱵᱚᱱ ᱵᱟᱦᱟ ᱥᱮᱨᱮᱧ᱾ ᱛᱟᱦᱞᱮ ᱵᱟᱯᱞᱟ ᱨᱮ ᱟᱵᱚ ᱥᱟᱹᱜᱩᱱ ᱴᱷᱤᱞᱤ ᱡᱚᱲ ᱦᱮᱡ ᱮᱱᱟ ᱪᱤᱠᱟᱹᱛᱮ? ᱢᱤᱫᱴᱟᱝ ᱫᱚ ᱪᱷᱤᱛᱟᱹᱣᱟᱜ, ᱢᱤᱫᱴᱟᱝ ᱫᱚ ᱡᱟᱦᱮᱨ ᱮᱨᱟ᱾ ᱡᱟᱦᱮᱨ ᱮᱨᱟ ᱥᱟᱱᱟᱢ ᱠᱟᱹᱢᱤ ᱜᱚᱲᱚᱢ ᱛᱮᱫ ᱵᱩᱡᱷᱟᱹᱣᱟᱭ ᱠᱟᱱᱟ, ᱠᱟᱹᱢᱤ ᱦᱚᱪᱚᱭᱮ ᱠᱟᱱᱟ, ᱱᱚᱣᱟ ᱨᱮ ᱟᱯᱮ ᱠᱟᱹᱢᱤ ᱯᱮ᱾ ᱟᱵᱚᱨᱮᱱ ᱡᱟᱦᱟᱸᱭ ᱢᱚᱬᱮ ᱠᱚ ᱞᱤᱴᱟᱹᱭ ᱞᱟᱹᱭᱟᱫ ᱠᱚ, ᱱᱚᱣᱟ ᱢᱟᱹᱡᱷᱤ ᱥᱤᱥᱴᱮᱢ ᱠᱟᱱᱟ᱾ ᱡᱟᱦᱟᱸᱭ ᱢᱟᱹᱡᱷᱤ ᱠᱷᱟᱱ ᱫᱚᱭ ᱥᱮᱨᱢᱟᱯᱩᱨᱤ ᱴᱷᱟᱹᱠᱩᱨᱟᱜ ᱯᱟᱴᱟ ᱠᱟᱱᱟ, ᱩᱱ ᱢᱟᱨᱟᱝ ᱯᱟᱴᱟ ᱠᱟᱱᱟ᱾ ᱪᱤᱠᱟᱹᱛᱮ ᱱᱚᱰᱮ ᱦᱮᱡ ᱮᱱᱟ? ᱥᱮᱨᱢᱟᱯᱩᱨᱤ ᱨᱮ ᱪᱟᱹᱣᱲᱤᱭᱟ ᱢᱮᱞᱟ ᱢᱮᱱᱟᱜᱼᱟ, ᱴᱷᱟᱹᱠᱩᱨᱟᱜ ᱱᱤᱛ ᱦᱚᱸ ᱢᱮᱱᱟᱜᱼᱟ᱾ ᱚᱸᱰᱮ ᱠᱷᱚᱱᱟᱜ ᱯᱮ ᱯᱩᱨᱤ ᱯᱚᱨᱤᱪᱟᱞᱚᱱᱚᱜ ᱠᱟᱱᱟ᱾ ᱱᱚᱣᱟ ᱪᱟᱹᱣᱲᱤᱭᱟ ᱢᱮᱞᱟ ᱫᱮᱵ ᱥᱚᱵᱷᱟ ᱨᱮᱱ ᱢᱟᱹᱡᱷᱤ ᱦᱟᱲᱟᱢ ᱚᱠᱚᱭ ᱠᱟᱱᱟᱭ? ᱥᱚᱭᱚᱝ ᱴᱷᱟᱹᱠᱩᱨ ᱠᱟᱱᱟᱭ᱾ ᱜᱚᱰᱮᱛ ᱚᱠᱚᱭ ᱠᱟᱱᱟᱭ? ᱢᱟᱨᱟᱝ ᱵᱩᱨᱩ ᱠᱟᱱᱟᱭ᱾ ᱱᱚᱣᱟ ᱪᱟᱹᱣᱲᱤᱭᱟ ᱢᱮᱞᱟ ᱢᱚᱧᱪᱚᱯᱩᱨᱤ ᱨᱮ ᱢᱟᱹᱡᱷᱤ ᱛᱷᱟᱱ ᱨᱩᱯ ᱨᱮ ᱟᱵᱚ ᱛᱟᱞᱟᱨᱮ ᱦᱮᱡ ᱟᱠᱟᱱᱟ᱾ ᱱᱚᱣᱟ ᱢᱟᱹᱡᱷᱤ ᱛᱷᱟᱱ ᱨᱮ ᱥᱮᱨᱢᱟ ᱯᱩᱱᱟᱹᱜ ᱛᱤᱱᱟᱹᱜ ᱵᱚᱸᱜᱟ ᱵᱩᱨᱩᱣᱟᱜ ᱡᱟ ᱢᱚᱬᱮ ᱜᱚᱴᱟᱝ ᱯᱟᱴᱟ ᱢᱮᱱᱟᱜ ᱫᱚ, ᱚᱱᱟ ᱯᱟᱴᱟ ᱟᱵᱚ ᱛᱟᱞᱟᱨᱮ ᱪᱟᱞ ᱟᱠᱟᱱᱟ᱾ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ᱾ ᱱᱩᱭᱟᱜ ᱢᱟᱹᱡᱷᱤ ᱥᱮᱨᱢᱟᱯᱩᱨᱤ ᱟᱡ ᱫᱮᱵ ᱥᱚᱵᱷᱟᱭ ᱪᱟᱞᱟᱣᱮᱫ ᱫᱚ, ᱯᱮ ᱯᱩᱨᱤ ᱯᱚᱨᱤᱪᱟᱞᱚᱱᱮᱫ ᱫᱚ, ᱟᱵᱚ ᱟᱹᱛᱩ ᱛᱟᱞᱟᱨᱮ ᱢᱟᱹᱡᱷᱤ ᱦᱟᱲᱟᱢ ᱚᱱᱟ ᱟᱵᱚ ᱫᱮᱵ ᱥᱚᱵᱷᱟ ᱵᱟᱨᱟᱠ ᱯᱨᱚᱛᱛᱮᱠᱴᱤ ᱟᱹᱛᱩ, ᱯᱨᱚᱛᱛᱮᱠᱴᱤ ᱠᱚᱢᱤᱭᱩᱱ ᱟᱵᱚ ᱩᱱᱤ ᱚᱱᱩᱥᱟᱥᱚᱱ ᱨᱮ ᱪᱟᱞᱟᱜ ᱠᱟᱱᱟ᱾ ᱛᱮᱦᱮᱧ ᱡᱮ ᱯᱚᱧᱪᱟᱭᱮᱛ ᱵᱮᱵᱚᱥᱛᱷᱟ ᱦᱮᱡ ᱠᱟᱱᱟ, ᱯᱚᱧᱪᱚ ᱡᱚᱱᱟᱜ ᱵᱮᱵᱚᱥᱛᱷᱟ ᱦᱮᱡ ᱠᱟᱱᱟ, ᱟᱵᱚ ᱠᱷᱚᱱᱟᱜ ᱦᱮᱡ ᱠᱟᱱᱟ, ᱟᱵᱚ ᱫᱚ ᱥᱤᱠᱟᱹᱣ ᱫᱚ ᱵᱟᱝ ᱦᱩᱭᱩᱜᱼᱟ᱾ ᱟᱵᱚᱣᱟᱜ ᱵᱮᱵᱚᱥᱛᱷᱟ ᱫᱚ ᱯᱚᱧᱪᱟᱭᱮᱛ ᱨᱮᱱᱟᱜ ᱦᱟᱡᱟᱨ ᱦᱟᱡᱟᱨ ᱵᱚᱪᱷᱚᱨ ᱞᱟᱦᱟ ᱠᱷᱚᱱᱟᱜ ᱟᱵᱚ ᱛᱟᱦᱮᱸ ᱠᱟᱱ ᱜᱮᱭᱟ, ᱢᱮᱱᱟᱜ ᱜᱮᱭᱟ ᱱᱤᱛ ᱦᱚᱸ᱾